ᱛᱮᱦᱮᱧ ᱫᱚ ᱦᱩᱭᱩᱜ ᱠᱟᱱᱟ 26 ᱡᱩᱱ ᱟᱨ ᱛᱮᱦᱮᱧ ᱫᱚ ᱵᱷᱤᱰᱤᱭᱳ ᱵᱮᱱᱟᱣ ᱦᱩᱭᱩᱜ ᱠᱟᱱᱟ ᱱᱚᱰᱮ, ᱱᱚᱜᱼᱚ ᱱᱚᱰᱮ ᱰᱚᱵᱷᱟᱜ ᱦᱮᱱᱟᱜᱼᱟ, ᱱᱚᱰᱮ ᱜᱮ ᱵᱮᱱᱟᱣ ᱦᱩᱭᱩᱜ ᱠᱟᱱᱟ᱾ ᱱᱚᱰᱮ ᱦᱟᱹᱠᱩ ᱠᱚ ᱥᱟᱵ ᱮᱫ ᱠᱚᱣᱟ ᱱᱩᱠᱩ, ᱤᱧᱟᱹᱜ ᱛᱟᱭᱚᱢ ᱥᱮᱫ ᱯᱮ ᱧᱮᱞ ᱫᱟᱲᱮᱭᱟᱠᱚ ᱠᱟᱱᱟ, ᱱᱚᱰᱮ ᱦᱟᱹᱠᱩ ᱠᱚ ᱥᱟᱵ ᱮᱫ ᱠᱚᱣᱟ᱾ ᱟᱨ ᱛᱤᱱᱟᱹᱜ ᱜᱟᱱ ᱦᱟᱹᱠᱩ ᱠᱚ ᱥᱟᱵ ᱟᱠᱟᱫ ᱠᱚᱣᱟ ᱩᱱᱠᱩ ᱠᱚᱵᱚᱱ ᱧᱮᱞ ᱠᱚᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱰᱚᱵᱷᱟᱜ, ᱱᱩᱭ ᱦᱟᱹᱱᱤ ᱦᱟᱸᱰᱮ ᱢᱤᱫᱴᱮᱱ ᱥᱟᱵ ᱮᱫ ᱠᱚᱣᱟᱭ, ᱩᱱᱤ ᱡᱷᱟᱹᱞᱤ ᱚᱰᱟᱣ ᱦᱩᱭ ᱠᱟᱱᱟ, ᱩᱱᱤ ᱥᱟᱵ ᱦᱚᱨᱟᱭᱮᱫ ᱠᱚᱣᱟᱭ ᱟᱨ ᱱᱩᱭ ᱫᱚᱭ ᱪᱟᱯᱟᱫ ᱦᱚᱨᱟᱣᱟᱭ ᱠᱟᱱᱟ ᱟᱨ ᱟᱹᱜᱩᱭᱮᱫ ᱠᱚᱣᱟᱭ᱾ ᱟᱨ ᱱᱚᱰᱮ ᱠᱚ ᱱᱚᱜᱼᱚ ᱛᱤᱱᱟᱹᱜ ᱜᱟᱱ ᱠᱚ ᱥᱟᱵ ᱠᱟᱱᱟ ᱱᱩᱠᱩ ᱱᱚᱰᱮ, ᱱᱩᱠᱩ ᱫᱚ ᱡᱤᱱᱫᱟ ᱵᱟᱞᱟ, ᱡᱤᱱᱫᱟ ᱜᱮᱭᱟ ᱠᱚ ᱮᱠᱷᱚᱱ ᱱᱩᱠᱩ᱾ ᱱᱚᱰᱮ ᱤᱪᱟᱹᱜ ᱦᱚᱸᱠᱚ ᱧᱟᱢ ᱠᱟᱱᱟ ᱱᱩᱠᱩ᱾ ᱟᱨ ᱱᱩᱠᱩ ᱱᱚᱰᱮ ᱫᱚ, ᱱᱩᱠᱩ ᱫᱚ ᱟᱹᱨᱩᱵ ᱥᱟᱯᱷᱟ ᱟᱠᱟᱫ ᱠᱚᱣᱟ, ᱟᱹᱨᱩᱵ ᱥᱟᱯᱷᱟ ᱦᱚᱨᱟᱭᱮᱫ ᱠᱚᱣᱟ ᱱᱚᱰᱮ᱾ ᱦᱩᱭ ᱠᱟᱱ ᱜᱮᱭᱟ ᱠᱚ, 250 ᱜᱟᱱ ᱫᱚᱠᱚ ᱦᱩᱭ ᱠᱟᱱ ᱜᱮᱭᱟ᱾ ᱱᱩᱠᱩ ᱫᱚᱠᱚ ᱢᱮᱛᱟ ᱠᱚᱣᱟ, ᱪᱤᱞᱤ ᱠᱚ ᱢᱮᱛᱟ ᱠᱚᱣᱟ? ᱩᱱᱤ ᱥᱟᱵ ᱦᱚᱨᱟᱭᱮᱫ ᱠᱚᱣᱟᱭ ᱚᱱᱛᱮ ᱠᱷᱚᱱ, ᱪᱟᱯᱟᱫ ᱦᱚᱨᱟᱭᱮᱫ ᱠᱚᱣᱟ ᱱᱚᱛᱮ᱾ ᱱᱚᱰᱮ ᱟᱹᱨᱩᱵ ᱪᱟᱞᱟᱜ ᱠᱟᱱᱟ᱾ ᱞᱟᱹᱴᱩᱭᱤᱡ ᱰᱷᱮᱵᱽᱨᱟ ᱦᱟᱹᱠᱩ᱾ ᱥᱮ ᱥᱟᱫᱚᱢ ᱰᱟᱹᱲᱠᱟᱹ᱾ ᱟᱭ᱾ 2 ᱱᱚᱢᱵᱚᱨ ᱩᱰᱩᱠ ᱫᱟᱭ᱾ ᱯᱟᱭᱨᱟᱜ ᱪᱮᱫ ᱫᱟᱭ ᱚᱸᱰᱮ ᱜᱮ, ᱰᱚᱵᱷᱟᱜ ᱨᱮᱜᱮ᱾ ᱱᱚᱣᱟ ᱫᱚ ᱟᱞᱮ ᱠᱟᱹᱴᱤᱡ ᱢᱟᱹᱴᱤᱡ ᱥᱩᱭᱢᱤᱝ ᱯᱩᱞ ᱠᱟᱱᱟ᱾ ᱡᱟᱦᱟᱸᱭ ᱜᱮ ᱡᱩᱫᱤ ᱦᱟᱹᱠᱩ ᱥᱟᱵ ᱨᱮᱱᱟᱜ ᱤᱪᱪᱷᱟᱹ ᱦᱮᱱᱟᱜ ᱛᱟᱯᱮᱭᱟ, ᱦᱟᱹᱠᱩ ᱥᱟᱵ ᱟᱨ ᱯᱟᱭᱨᱟ ᱨᱮ ᱤᱪᱪᱷᱟᱹ ᱢᱮᱱᱟᱜᱼᱟ, ᱱᱚᱰᱮ ᱣᱮᱞᱠᱟᱢ ᱜᱮᱭᱟ᱾ ᱵᱤᱱᱟᱹ ᱴᱤᱠᱤᱴ᱾ ᱯᱷᱨᱤ᱾ ᱜᱚᱱᱚᱝ ᱜᱮ ᱵᱟᱝ ᱞᱟᱜᱟᱜᱼᱟ᱾ ᱵᱟᱥ ᱟᱝᱨᱚᱵ ᱫᱚᱦᱚ ᱨᱮᱱᱟᱜ 20 ᱴᱟᱠᱟ᱾ ᱯᱷᱨᱤ᱾ ᱟᱝᱨᱚᱵ ᱫᱚᱦᱚ ᱨᱮ 20 ᱴᱟᱠᱟ᱾ ᱚᱱᱠᱟ ᱨᱚᱲ ᱢᱮ᱾ ᱩᱱᱤ ᱫᱚᱯᱮ ᱧᱮᱞ ᱫᱟᱲᱮᱭᱟᱭ ᱠᱟᱱᱟ, ᱱᱩᱭ ᱫᱚ ᱡᱷᱚᱲᱟᱭᱮᱫ ᱠᱚᱣᱟᱭ᱾ ᱚᱸᱰᱮ ᱡᱷᱟᱹᱞᱤ ᱚᱰᱟᱣ ᱦᱩᱭ ᱠᱟᱱᱟ᱾ ᱚᱱᱛᱮ ᱠᱷᱚᱱᱮ ᱥᱟᱵ ᱦᱚᱨᱟᱭᱮᱫ ᱠᱚᱣᱟ ᱟᱨ ᱱᱚᱰᱮ ᱪᱟᱯᱟᱫ ᱦᱚᱨᱟᱭᱮᱫ ᱠᱚᱣᱟ᱾ ᱱᱚᱰᱮ ᱱᱩᱠᱤᱱ ᱫᱚᱠᱤᱱ ᱵᱟᱨ ᱦᱚᱲ ᱛᱮᱠᱤᱱ ᱟᱹᱨᱩᱵ ᱥᱟᱯᱷᱟᱭᱮᱫ ᱠᱚᱣᱟ᱾ ᱵᱟᱨ ᱦᱚᱲ ᱛᱮᱠᱤᱱ ᱟᱹᱨᱩᱵᱮᱫ ᱠᱚᱣᱟ ᱱᱩᱠᱩ᱾ ᱱᱤᱛᱚᱜ ᱱᱩᱠᱩ ᱵᱷᱟᱹᱡᱤ ᱠᱟᱛᱮ ᱫᱟᱠᱟ ᱡᱚᱢ ᱦᱩᱭᱩᱜᱼᱟ᱾ ᱟᱹᱰᱤ ᱠᱚ ᱥᱤᱵᱤᱞᱟ᱾ ᱥᱟᱥᱟᱝ ᱢᱚᱥᱞᱟ ᱨᱤᱢᱤᱞ ᱢᱮᱱ ᱢᱮ ᱞᱟᱜᱟᱣ ᱡᱟᱦᱟᱱᱟᱜ᱾ ᱠᱟᱛᱮ ᱡᱚᱢ ᱦᱩᱭᱩᱜᱼᱟ ᱱᱩᱠᱩ ᱫᱚ᱾ ᱟᱞᱮ ᱫᱚ ᱰᱮᱢ ᱫᱷᱟᱨᱮ ᱨᱮᱱ ᱦᱚᱲ ᱫᱚ ᱵᱟᱝ ᱠᱟᱱᱟ, ᱟᱞᱮ ᱫᱚ ᱰᱚᱵᱷᱟᱜ ᱫᱷᱟᱨᱮ ᱨᱮᱱ ᱦᱚᱲ ᱠᱟᱱᱟᱞᱮ᱾ ᱚᱱᱟ ᱞᱟᱹᱜᱤᱫ ᱰᱚᱵᱷᱟᱜ ᱨᱮᱞᱮ ᱥᱟᱵ ᱮᱫ ᱠᱚᱣᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱱᱚᱰᱮ ᱜᱮ ᱢᱩᱪᱟᱹᱫ ᱮᱫᱟ ᱵᱷᱤᱰᱤᱭᱳ ᱫᱚ᱾ ᱤᱱᱟᱹᱜ ᱜᱮᱞᱮ ᱥᱟᱵ ᱠᱮᱫ ᱠᱚᱣᱟ ᱟᱨ ᱞᱮ ᱪᱟᱞᱟᱜᱼᱟ, ᱱᱤᱛ ᱫᱚ ᱡᱚᱢ ᱦᱩᱭᱩᱜᱼᱟ ᱱᱩᱠᱩ᱾